ᱞᱟᱹᱴᱩ ᱞᱟᱹᱴᱩ ᱥᱩᱯᱟᱹᱨᱤ ᱠᱟᱱᱟ ᱜᱟᱛᱮ ᱠᱚ, ᱱᱚᱜᱼᱚᱭ ᱯᱮ ᱧᱮᱞ ᱫᱟ ᱛᱚ, ᱛᱤᱱᱟᱹᱜ ᱢᱟᱨᱟᱝ ᱥᱩᱯᱟᱹᱨᱤ ᱱᱚᱜᱼᱚᱭ᱾ ᱢᱚᱴᱟ ᱢᱚᱴᱟ ᱡᱚᱜ ᱠᱟᱱ ᱛᱟᱞᱮᱭᱟ᱾ ᱟᱫᱚ ᱦᱚᱞᱟ ᱢᱟᱧ ᱢᱮᱛᱟᱜ ᱯᱮ, ᱯᱮᱲᱟ ᱦᱚᱲ ᱠᱚ ᱯᱮ ᱦᱤᱡᱩᱜ ᱠᱷᱟᱱ ᱥᱩᱯᱟᱹᱨᱤ ᱡᱚᱢ ᱫᱚᱯᱮ ᱡᱚᱢ ᱧᱟᱢ ᱜᱮᱭᱟ᱾ ᱛᱤᱱᱟᱹᱜ ᱢᱚᱴᱟ ᱢᱚᱴᱟ ᱧᱮᱞ ᱯᱮ, ᱠᱩᱥᱪᱟᱹ ᱞᱟᱹᱴᱩ ᱞᱟᱹᱴᱩ ᱱᱚᱜᱼᱚᱭ᱾ ᱢᱤᱫ ᱟᱲᱮ ᱛᱮ ᱜᱮᱫ ᱫᱟ, ᱜᱮᱫ ᱦᱚᱸ ᱵᱟᱭ ᱜᱮᱫ ᱯᱩᱨᱟᱹᱣ ᱫᱟᱲᱮᱭᱟᱜ ᱠᱟᱱᱟ᱾ ᱡᱚᱦᱟᱨ ᱜᱮ ᱜᱟᱛᱮ ᱠᱚ, ᱪᱮᱫ ᱞᱮᱠᱟ ᱦᱮᱱᱟᱜ ᱯᱮ ᱛᱟᱵᱚᱱᱟ? ᱟᱥᱚᱜ ᱠᱟᱹᱱᱟᱹᱧ ᱡᱚᱛᱚ ᱜᱮ ᱱᱟᱯᱟᱭ ᱜᱮᱭᱟ᱾ ᱜᱟᱛᱮ ᱠᱚ, ᱤᱧ ᱫᱚ ᱨᱩᱣᱟᱹ ᱨᱤᱧ ᱯᱟᱲᱟᱣ ᱟᱠᱟᱱ ᱛᱟᱵᱚᱱᱟ, ᱵᱟᱹᱧ ᱢᱚᱡᱽ ᱠᱟᱱᱟ᱾ ᱤᱱᱠᱟ ᱛᱮᱜᱮ ᱵᱷᱤᱰᱤᱭᱳᱧ ᱵᱮᱱᱟᱣ ᱮᱫᱟ᱾ ᱨᱩᱣᱟᱹ ᱦᱟᱹᱥᱩ ᱩᱥᱟᱹᱨᱟ ᱵᱟᱝ ᱪᱟᱵᱟᱣ ᱫᱚ, ᱨᱟᱱ ᱠᱚᱧ ᱡᱚᱢ ᱤᱫᱤᱭᱮᱫ ᱠᱟᱱᱟ᱾ ᱟᱫᱚ ᱱᱚᱛᱮ ᱱᱚᱣᱟ ᱥᱩᱯᱟᱹᱨᱤ ᱫᱟᱨᱮ ᱯᱮ ᱧᱮᱞᱮᱫ ᱠᱟᱱ, ᱱᱚᱣᱟ ᱫᱚ ᱡᱚ ᱠᱟᱱᱟ᱾ ᱟᱫᱚ ᱱᱚᱣᱟ ᱥᱩᱯᱟᱹᱨᱤ ᱫᱟᱨᱮ ᱵᱚᱱ ᱜᱚᱫ ᱞᱟᱹᱜᱤᱫ, ᱢᱚᱪᱟ ᱠᱚ ᱢᱚᱡᱽ ᱵᱟᱝ ᱟᱹᱭᱠᱟᱹᱜ ᱠᱟᱱᱟ, ᱛᱷᱚᱲᱟ ᱡᱚᱢ ᱦᱩᱭᱩᱜ ᱞᱟᱹᱜᱤᱫ ᱥᱩᱯᱟᱹᱨᱤ ᱫᱟᱨᱮ᱾ ᱟᱫᱚ ᱪᱚᱞᱚ ᱚᱱᱟ ᱥᱩᱯᱟᱹᱨᱤ ᱫᱟᱨᱮ ᱵᱚᱱ ᱡᱚ ᱵᱚᱱ ᱜᱚᱫ ᱠᱟᱜ ᱞᱮᱜᱮ᱾ ᱱᱚᱜᱼᱚ ᱱᱚᱣᱟ ᱥᱩᱯᱟᱹᱨᱤ ᱜᱮᱵᱚᱱ ᱜᱚᱫᱟ᱾ ᱞᱟᱹᱴᱩ ᱞᱟᱹᱴᱩ ᱡᱚ ᱠᱟᱱᱟ ᱞᱟᱛᱟᱨ ᱠᱚᱨᱮ, ᱱᱚᱜᱼᱚ ᱱᱚᱣᱟ ᱠᱚᱨᱮ᱾ ᱱᱚᱣᱟ ᱢᱤᱫᱴᱮᱡ ᱜᱮ ᱟᱹᱰᱤ ᱛᱮᱫ ᱞᱟᱹᱴᱩ, ᱱᱚᱜᱼᱚᱭ ᱯᱮ ᱧᱮᱞᱮᱫ ᱠᱟᱱᱟ ᱛᱤᱱᱟᱹᱜ ᱞᱟᱹᱴᱩ ᱡᱚ ᱠᱟᱱᱟ᱾ ᱟᱫᱚ ᱱᱚᱣᱟ ᱜᱮᱵᱚᱱ ᱜᱚᱫᱟ ᱟᱨ ᱵᱚᱱ ᱡᱚᱢᱟ᱾ ᱟᱫᱚ ᱢᱤᱫ ᱦᱚᱲᱮ ᱦᱤᱡᱩᱜ ᱠᱟᱱ ᱛᱟᱹᱞᱤᱧᱟ, ᱦᱟᱹᱱᱤ ᱜᱚᱫ ᱜᱚᱲᱚᱣᱟᱹᱧ ᱞᱟᱹᱜᱤᱫ ᱥᱩᱯᱟᱹᱨᱤ᱾ ᱢᱟ ᱧᱮᱞ ᱢᱮ ᱚᱠᱟ ᱠᱚᱢ ᱜᱚᱫᱟ ᱚᱱᱟ ᱠᱚᱨᱮ᱾ ᱱᱚᱜᱼᱚ ᱱᱚᱸᱰᱮ ᱢᱤᱫᱴᱮᱡ ᱦᱤᱡᱩᱜ, ᱱᱚᱣᱟᱴᱟᱜ ᱜᱚᱫ ᱢᱮ᱾ ᱱᱚᱜᱼᱚᱭ ᱟᱱᱟᱨ ᱫᱚ ᱵᱟᱝ ᱵᱤᱞᱤ ᱠᱟᱱ ᱛᱟᱵᱚᱱᱟ, ᱚᱱᱟ ᱵᱤᱞᱤᱜᱼᱟ ᱱᱟᱦᱟᱜ ᱦᱟᱱᱮ ᱦᱟᱸᱰᱮ᱾ ᱜᱟᱛᱮ ᱠᱚ, ᱱᱚᱜᱼᱚᱭ ᱱᱩᱭᱮ ᱜᱚᱫ ᱮᱫ ᱠᱟᱱ ᱛᱟᱵᱚᱱᱟ, ᱱᱩᱭᱮ ᱜᱚᱫ ᱛᱟᱵᱚᱱ ᱞᱟᱹᱜᱤᱫ᱾ ᱵᱤᱞᱤ ᱠᱟᱱᱟ, ᱠᱟᱺᱰᱤ ᱠᱟᱱᱟ, ᱱᱚᱣᱟ ᱜᱮ ᱡᱚᱢ ᱨᱮ ᱢᱚᱡᱽ ᱟᱹᱭᱠᱟᱹᱜᱼᱟ᱾ ᱜᱚᱫ, ᱜᱚᱫ ᱪᱷᱟᱰᱟᱣ ᱠᱮᱫᱟ᱾ ᱟᱫᱚ ᱱᱚᱣᱟ ᱵᱚᱱ ᱜᱮᱫᱟ᱾ ᱧᱮᱞ ᱞᱟᱹᱜᱤᱫ ᱟᱨᱦᱚᱸ ᱚᱠᱟ ᱠᱚᱨᱮ ᱢᱮᱱᱟᱜᱼᱟ, ᱜᱚᱫ ᱠᱟᱛᱮᱧ ᱩᱫᱩᱜ ᱟᱯᱮᱭᱟ᱾ ᱛᱤᱱᱟᱹᱜ ᱮᱢ ᱜᱚᱫ ᱡᱟᱣᱨᱟ ᱠᱮᱫᱟ ᱩᱠᱩᱨ? ᱱᱚᱜᱼᱚᱭ ᱠᱚ ᱜᱚᱫ ᱡᱟᱣᱨᱟ ᱟᱠᱟᱫ ᱛᱟᱵᱚᱱᱟ, ᱱᱚᱜᱼᱚᱭ ᱞᱟᱹᱴᱩ ᱞᱟᱹᱴᱩ ᱟᱭᱢᱟ ᱜᱚᱫ ᱡᱟᱣᱨᱟ ᱠᱮᱫᱟ᱾ ᱟᱫᱚ ᱡᱚᱢ ᱫᱚ ᱦᱮᱲᱮᱢ ᱜᱮ, ᱚᱲᱟᱜ ᱨᱮ ᱥᱩᱯᱟᱹᱨᱤ ᱠᱟᱱᱟ, ᱢᱚᱡᱽ ᱜᱮ ᱟᱹᱭᱠᱟᱹᱜᱼᱟ, ᱢᱤᱴᱷᱟ ᱢᱤᱴᱷᱟ᱾ ᱟᱫᱚ ᱵᱩᱞᱩᱝ ᱢᱟᱹᱨᱤᱪ ᱞᱟᱜᱟᱣ ᱠᱟᱛᱮ ᱵᱚᱱ ᱡᱚᱢᱟ ᱚᱱᱟ ᱫᱚ᱾ ᱨᱩᱣᱟᱹ ᱨᱮ ᱤᱧ ᱦᱚᱧ ᱯᱟᱲᱟᱣ ᱟᱠᱟᱱ ᱛᱟᱵᱚᱱᱟ, ᱢᱚᱪᱟ ᱠᱚ ᱢᱚᱡᱽ ᱵᱟᱹᱧ ᱟᱹᱭᱠᱟᱹᱣ ᱮᱫᱟ᱾ ᱟᱫᱚ ᱠᱟᱸᱪᱟ ᱢᱟᱪᱷᱟ ᱡᱤᱱᱤᱥ ᱡᱚᱢ ᱨᱮ ᱢᱚᱱᱮ ᱟᱹᱭᱠᱟᱹᱣ ᱟᱹᱫᱤᱧᱟ, ᱟᱫᱚᱧ ᱡᱚᱢ ᱛᱟᱵᱚᱱᱟ᱾ ᱟᱫᱚ ᱛᱚᱵᱮ ᱵᱚᱱ ᱜᱮᱫ ᱵᱟᱲᱟ ᱞᱟᱹᱜᱤᱫ ᱱᱤᱛᱚᱜ ᱫᱚ᱾ ᱟᱨ ᱱᱚᱛᱮ ᱟᱱᱟᱨ ᱢᱟᱧ ᱧᱮᱞ ᱦᱚᱪᱚ ᱞᱮᱫ ᱯᱮ ᱢᱤᱫ ᱫᱚᱢ ᱵᱷᱤᱰᱤᱭᱳ ᱨᱮᱦᱚᱸ, ᱟᱨ ᱱᱤᱛᱚᱜ ᱦᱚᱸ ᱚᱱᱮ ᱡᱚ ᱞᱟᱹᱴᱩ ᱟᱠᱟᱱᱟ᱾ ᱟᱫᱚ ᱱᱤᱭᱟᱹ ᱜᱮᱵᱚᱱ ᱜᱮᱫ ᱞᱟᱹᱜᱤᱫ ᱛᱚᱵᱮ᱾ ᱜᱚᱴᱟ ᱜᱮ ᱢᱚᱡᱽ ᱡᱚ ᱟᱠᱟᱱ ᱛᱟᱵᱚᱱᱟ ᱱᱚᱜᱼᱚᱭ ᱠᱚ᱾ ᱢᱮᱞᱟ ᱫᱟᱢ ᱫᱟᱢᱮᱢ ᱧᱮᱞᱚᱜ ᱠᱟᱱᱟ ᱮᱠᱫᱚᱢ᱾ ᱦᱮᱸ, ᱱᱤᱛᱚᱜ ᱨᱮ ᱜᱚᱫ ᱤᱫᱤ ᱠᱮᱫ ᱛᱟᱵᱚᱱᱟ, ᱟᱫᱚ ᱵᱚᱱ ᱜᱮᱫ ᱞᱟᱹᱜᱤᱫ ᱱᱤᱛᱚᱜ ᱫᱚ᱾ ᱦᱟᱱᱟ ᱥᱟᱨ ᱨᱮ ᱢᱤᱫᱴᱮᱱ ᱥᱟᱹᱯᱟᱹᱨᱤ ᱦᱮᱱᱟᱜ ᱛᱟᱵᱚᱱᱟ, ᱠᱩᱰᱟᱹᱢ ᱥᱮᱫ ᱨᱮ ᱢᱤᱫᱴᱮᱱ ᱱᱚᱣᱟ ᱱᱟᱠᱷᱟ ᱦᱮᱱᱟᱜ ᱛᱟᱵᱚᱱᱟ, ᱜᱮᱴ ᱱᱟᱠᱷᱟ ᱥᱮᱫ ᱨᱮ᱾ ᱟᱫᱚ ᱱᱚᱣᱟ ᱫᱚ ᱟᱹᱣᱨᱤ ᱵᱤᱞᱤᱜᱼᱟ, ᱡᱚ ᱫᱚ ᱟᱹᱰᱤ ᱠᱟᱡᱟᱠ ᱜᱮ ᱡᱚ ᱠᱟᱱᱟ ᱱᱚᱣᱟ ᱠᱚᱦᱚᱸ᱾ ᱚᱱᱟ ᱠᱚᱨᱮ ᱱᱚᱜᱼᱚᱭ ᱠᱚ ᱡᱚ ᱠᱟᱱ ᱛᱟᱵᱚᱱᱟ᱾ ᱟᱫᱚ ᱱᱚᱣᱟᱴᱟᱜ ᱫᱚ ᱵᱟᱝ, ᱦᱟᱱᱟ ᱞᱟᱹᱴᱩ ᱞᱟᱹᱴᱩᱣᱟᱜ ᱜᱮ, ᱱᱚᱣᱟ ᱫᱚ ᱠᱟᱹᱴᱤᱡ ᱥᱟᱭᱤᱡᱽ ᱠᱟᱱ ᱛᱟᱵᱚᱱᱟ᱾ ᱟᱫᱚ ᱦᱟᱱᱟ ᱜᱮᱞᱮ ᱜᱚᱫ ᱠᱟᱫᱟ, ᱚᱱᱟ ᱜᱮᱵᱚᱱ ᱡᱚᱢ ᱞᱟᱹᱜᱤᱫ ᱛᱮᱦᱮᱧ ᱫᱚ᱾ ᱟᱫᱚ ᱱᱚᱜᱼᱚᱭ ᱜᱮᱫ ᱡᱟᱣᱨᱟᱭᱮᱫ ᱠᱟᱱ ᱛᱟᱵᱚᱱᱟ ᱢᱚᱴᱟ ᱢᱚᱴᱟ᱾ ᱟᱹᱰᱤ ᱢᱚᱡᱽ ᱵᱟᱡᱟᱨ ᱠᱚᱨᱮ ᱠᱚ ᱟᱹᱠᱷᱨᱤᱧᱟ ᱵᱩᱞᱩᱝ ᱢᱟᱹᱨᱤᱪ ᱠᱚ, ᱟᱨᱦᱚᱸ ᱚᱱᱠᱟᱭ ᱜᱷᱟᱱᱴᱟ ᱢᱤᱫ ᱵᱟᱲᱟ ᱠᱮᱫ ᱜᱮ ᱟᱨᱵᱚᱱ ᱡᱚᱢᱟ᱾ ᱟᱫᱚ ᱥᱟᱹᱯᱟᱹᱨᱤ ᱫᱚᱧ ᱡᱚᱢ ᱵᱟᱲᱟᱭᱮᱫ ᱠᱟᱱ ᱛᱟᱵᱚᱱ ᱜᱮᱭᱟ, ᱡᱚᱢ ᱫᱚ ᱵᱚᱞᱮ, ᱟᱫᱚ ᱢᱟᱱᱮ ᱪᱮᱫ ᱠᱚ ᱢᱮᱱᱟ, ᱨᱩᱣᱟᱹ ᱢᱚᱪᱟ ᱨᱮ ᱠᱟᱸᱥᱟ ᱥᱟᱹᱯᱟᱹᱨᱤ ᱡᱚᱢ ᱫᱚ ᱟᱹᱰᱤ ᱢᱚᱡᱽ ᱟᱹᱭᱠᱟᱹᱜᱼᱟ᱾ ᱟᱫᱚ ᱚᱱᱟᱛᱮ ᱥᱟᱹᱯᱟᱹᱨᱤᱧ ᱜᱚᱫ ᱦᱚᱪᱚ ᱠᱮᱫᱮᱭᱟ, ᱜᱚᱫ ᱟᱹᱜᱩ ᱠᱮᱫ ᱛᱟᱵᱚᱱᱟᱞᱤᱧ ᱟᱨ ᱞᱤᱧ ᱡᱚᱢ ᱞᱟᱹᱜᱤᱫ ᱛᱮᱦᱮᱧ ᱫᱚ᱾ ᱜᱟᱛᱮ ᱠᱚ, ᱱᱚᱜᱼᱚᱭ ᱨᱟᱱ ᱡᱚᱢ ᱥᱚᱢᱚᱭ ᱦᱤᱡᱩᱜ ᱠᱟᱱ ᱛᱟᱵᱚᱱᱟ᱾ ᱨᱟᱱ ᱱᱚᱜᱼᱚᱭ ᱯᱮ ᱧᱮᱞᱮᱫ ᱠᱟᱱᱟ, ᱨᱟᱱ ᱠᱚᱧ ᱠᱤᱨᱤᱧ ᱟᱠᱟᱫ ᱛᱟᱵᱚᱱᱟ᱾ ᱟᱫᱚ ᱚᱱᱟ ᱨᱟᱱ ᱠᱚ ᱡᱚᱢ ᱦᱩᱭᱩᱜ ᱠᱟᱱᱟ᱾ ᱜᱟᱛᱮ ᱠᱚ, ᱟᱹᱰᱤ ᱰᱷᱮᱨᱮ ᱜᱮᱫ ᱠᱮᱫ ᱛᱟᱵᱚᱱᱟ᱾ ᱱᱚᱜᱼᱚᱭ ᱜᱮᱫ ᱠᱮᱫᱟ᱾ ᱟᱨ ᱪᱮᱫ ᱮᱢ ᱞᱟᱜᱟᱣ ᱫᱟ? ᱵᱩᱞᱩᱝ? ᱵᱩᱞᱩᱝ᱾ ᱵᱩᱞᱩᱝ ᱮ ᱞᱟᱜᱟᱣ ᱫᱟ᱾ ᱟᱫᱚ ᱱᱤᱛᱚᱜ ᱫᱚ ᱢᱟᱹᱨᱤᱪ ᱫᱚ ᱵᱟᱹᱧ ᱞᱟᱜᱟᱣ ᱫᱟ, ᱵᱮᱨᱮᱞ ᱢᱟᱹᱨᱤᱪ ᱞᱟᱜᱟᱣ ᱞᱮᱠᱷᱟᱱ ᱟᱨᱦᱚᱸ ᱰᱷᱮᱨ ᱥᱤᱵᱤᱞᱟ᱾ ᱢᱟ ᱡᱚᱢ ᱞᱮᱜᱮ ᱪᱮᱫ ᱞᱮᱠᱟ ᱥᱤᱵᱤᱞ ᱠᱟᱱᱟ᱾ ᱟᱹᱰᱤ ᱥᱤᱵᱤᱞ᱾ ᱤᱧ ᱡᱚᱢ ᱞᱮᱜᱮ ᱫᱮᱱ ᱢᱤᱫᱴᱮᱡ᱾ ᱜᱮᱫ ᱵᱟᱲᱟ ᱠᱮᱫᱟᱞᱮ, ᱡᱚᱢ ᱡᱚᱠᱷᱚᱡ ᱫᱚ ᱟᱭᱢᱟ ᱦᱚᱲ᱾ ᱱᱩᱭ ᱯᱮ ᱧᱮᱞᱮ ᱠᱟᱱᱟ, ᱜᱚᱫ ᱡᱚᱠᱷᱚᱡ ᱫᱚ ᱵᱟᱭ ᱜᱚᱲᱚᱣᱟᱜ ᱞᱤᱧᱟ, ᱡᱚᱢ ᱡᱚᱠᱷᱚᱡ ᱫᱚ ᱦᱮᱡ ᱮᱱᱟ, ᱞᱟᱪᱟᱫᱟ ᱟᱨ ᱡᱚᱢᱮᱫ ᱛᱟᱹᱞᱤᱧᱟ᱾ ᱧᱮᱞᱮ ᱯᱮ᱾ ᱛᱚᱵᱮ ᱜᱟᱛᱮ ᱠᱚ, ᱚᱱᱮ ᱚᱱᱠᱟ ᱥᱟᱹᱯᱟᱹᱨᱤ ᱜᱚᱫ ᱠᱟᱛᱮ, ᱜᱮᱫ ᱠᱟᱛᱮ ᱡᱚᱢ ᱦᱩᱭᱱᱟ᱾ ᱟᱹᱰᱤ ᱥᱤᱵᱤᱞ ᱜᱮ ᱛᱟᱦᱮᱸ ᱠᱟᱱᱟ ᱥᱟᱹᱯᱟᱹᱨᱤ᱾ ᱜᱮᱫ ᱠᱟᱛᱮ ᱵᱩᱞᱩᱝ ᱠᱚ ᱞᱟᱜᱟᱣ ᱠᱟᱛᱮ ᱟᱹᱰᱤ ᱥᱤᱵᱤᱞ᱾ ᱟᱫᱚ ᱥᱟᱹᱯᱟᱹᱨᱤ ᱫᱟᱨᱮ ᱛᱟᱦᱮᱱ ᱠᱷᱟᱡ ᱫᱚ ᱟᱹᱰᱤ ᱯᱷᱟᱭᱫᱟ ᱜᱮᱭᱟ᱾ ᱢᱮᱱᱟᱠᱚ ᱢᱤᱫᱴᱮᱡ ᱥᱟᱹᱯᱟᱹᱨᱤ ᱡᱚ ᱟᱨ ᱵᱟᱨᱭᱟ ᱥᱮᱣ, ᱩᱱᱟᱹᱜ ᱜᱩᱱ ᱢᱮᱱᱟᱜᱼᱟ᱾ ᱟᱨ ᱥᱟᱹᱯᱟᱹᱨᱤ ᱡᱚᱢ ᱛᱮᱫᱚ ᱵᱚᱞᱮ ᱞᱟᱡ ᱠᱚᱦᱚᱸ ᱢᱚᱡᱽ ᱜᱮ ᱛᱟᱦᱮᱱᱟ, ᱦᱟᱡᱟᱢᱚᱜᱼᱟ᱾ ᱟᱫᱚ ᱥᱟᱹᱯᱟᱹᱨᱤ ᱫᱟᱨᱮ ᱛᱟᱦᱮᱱ ᱠᱷᱟᱡ ᱫᱚ ᱚᱱᱮ ᱩᱱᱟᱹᱜ ᱯᱷᱟᱭᱫᱟ ᱢᱮᱱᱟᱜᱼᱟ᱾ ᱟᱫᱚ ᱠᱚᱢᱮᱱᱴ ᱨᱮ ᱞᱟᱹᱭ ᱛᱟᱵᱚᱱ ᱯᱮ, ᱟᱯᱮᱭᱟᱜ ᱥᱟᱹᱯᱟᱹᱨᱤ ᱫᱟᱨᱮ ᱠᱚᱦᱚᱸ ᱢᱮᱱᱟᱜ ᱠᱷᱟᱡ ᱟᱨ ᱯᱮ ᱡᱚᱢ ᱵᱟᱲᱟᱭᱮᱫ ᱠᱟᱱ ᱠᱷᱟᱡ, ᱛᱤᱱᱟᱹᱜ ᱥᱤᱵᱤᱞᱟ, ᱛᱤᱱᱟᱹᱜ ᱯᱷᱟᱭᱫᱟᱣᱟ, ᱠᱚᱢᱮᱱᱴ ᱨᱮ ᱡᱟᱹᱨᱩᱲ ᱯᱮ ᱞᱟᱹᱭᱟ᱾ ᱢᱟ ᱛᱚᱵᱮ ᱛᱮᱦᱮᱧᱟᱜ ᱵᱷᱤᱰᱤᱭᱳ ᱫᱚ ᱱᱤᱝᱠᱟ ᱜᱮ, ᱫᱟᱨᱟᱭ ᱠᱟᱱ ᱱᱮᱠᱥᱴ ᱵᱷᱤᱰᱤᱭᱳ ᱨᱮ ᱧᱟᱯᱟᱢᱟ᱾ ᱢᱟ ᱛᱚᱵᱮ ᱡᱚᱦᱟᱨ ᱜᱮ᱾